ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱷᱟᱫᱚᱨ ᱵᱚᱸᱜᱟ ᱠᱩᱱᱟᱹᱢᱤ ᱚᱛᱮ ᱢᱟᱦᱟ ᱟᱨ ᱵᱟᱝ ᱥᱮᱯᱴᱮᱢᱵᱚᱨ 18, ᱥᱳᱢᱵᱟᱨ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱯᱮᱥᱟ ᱚᱯᱷᱤᱥ᱾ ᱱᱚᱰᱮ ᱪᱟᱞᱟᱣᱮᱱ ᱥᱮᱯᱴᱮᱢᱵᱚᱨ 13 ᱵᱤᱥᱥᱚ ᱟᱹᱫᱤᱵᱟᱹᱥᱤ ᱚᱫᱷᱤᱠᱟᱨ ᱫᱤᱵᱚᱥ ᱡᱟᱦᱟᱸ ᱢᱟᱱᱟᱣ ᱦᱩᱭᱮᱱ ᱫᱚ, ᱚᱱᱟ ᱨᱮᱭᱟᱜ ᱛᱮᱦᱮᱧ ᱤᱧ ᱥᱚᱢᱤᱠᱠᱷᱟ ᱵᱳᱭᱴᱷᱚᱠ ᱯᱮᱥᱟ ᱚᱯᱷᱤᱥ ᱨᱮ ᱛᱟᱦᱮᱸ ᱞᱮᱱᱟ᱾ ᱟᱭᱢᱟ ᱜᱟᱹᱠᱷᱩᱲ ᱜᱚᱢᱠᱮ ᱟᱨ ᱡᱟᱦᱟᱸ ᱜᱮ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱚᱱᱟ ᱥᱟᱱᱟᱢ ᱜᱟᱹᱠᱷᱩᱲ ᱜᱚᱢᱠᱮ ᱠᱚ ᱥᱮᱴᱮᱨᱟ ᱟᱨ ᱢᱚᱬᱮ ᱢᱟᱯᱟᱧᱡᱤ ᱠᱚᱦᱚᱸ ᱠᱚ ᱥᱮᱴᱮᱨᱟ᱾ ᱯᱩᱭᱞᱩ ᱛᱮ ᱩᱯᱨᱩᱢ ᱠᱟᱹᱴᱤᱡ ᱞᱟᱹᱭ ᱧᱚᱜ ᱯᱮ᱾ ᱵᱮᱲᱟ ᱚᱱᱟ ᱵᱚᱥ ᱥᱴᱮᱱᱰ ᱯᱟᱹᱪᱷᱞᱟᱹ ᱯᱟᱥᱴᱟ, ᱚᱸᱰᱮ ᱢᱤᱫᱴᱟᱝ ᱵᱷᱟᱹᱴᱤ ᱥᱟᱹᱭ ᱢᱮᱱᱛᱮ ᱜᱨᱟᱢ ᱥᱚᱵᱷᱟ ᱞᱮ ᱛᱤᱸᱜᱩ ᱟᱠᱟᱫᱼᱟ, 10 ᱱᱚᱢᱵᱚᱨ ᱣᱟᱨᱰ ᱨᱮ᱾ ᱟᱨ ᱚᱸᱰᱮ ᱵᱟᱠᱷᱨᱟ ᱛᱮᱜᱮ ᱢᱤᱫᱴᱟᱝ ᱫᱷᱤᱨᱤ ᱵᱤᱫ ᱟᱞᱮ ᱦᱩᱱᱟᱹᱝ ᱞᱮ, ᱫᱷᱤᱨᱤ ᱞᱮ ᱟᱹᱜᱩ ᱠᱟᱛᱮ ᱚᱞ ᱠᱟᱛᱮ ᱞᱮ ᱫᱚᱦᱚ ᱞᱮᱜᱼᱟ᱾ ᱚᱱᱟ ᱫᱷᱤᱨᱤ ᱜᱮᱠᱚ ᱚᱠᱚᱭ ᱠᱚ ᱠᱩᱢᱵᱽᱲᱩ ᱠᱮᱜᱼᱟ ᱛᱟᱨ, ᱚᱱᱟ ᱱᱤᱛᱚᱜ ᱵᱟᱞᱮ ᱵᱟᱰᱟᱭ ᱫᱟᱲᱮᱭᱟᱜ ᱠᱟᱱᱟ᱾ ᱚᱱᱟ ᱫᱚ ᱱᱟᱦᱟᱜ ᱯᱮᱥᱟ ᱫᱷᱤᱨᱤ? ᱦᱳᱭ, ᱯᱮᱥᱟ ᱫᱷᱤᱨᱤ ᱚᱞ ᱠᱟᱛᱮ ᱞᱮ ᱫᱚᱦᱚ ᱞᱮᱫ ᱛᱟᱦᱮᱸ ᱫᱚᱜᱼᱟ᱾ ᱟᱨ ᱚᱱᱟ ᱫᱚ ᱩᱱᱠᱩ ᱵᱩᱥᱛᱤ ᱦᱚᱲ ᱵᱟᱠᱚ ᱵᱤᱫ ᱦᱚᱪᱚ ᱟᱞᱮ ᱠᱟᱱ ᱛᱟᱦᱮᱸ ᱫᱚ, ᱛᱟᱨᱯᱚᱨᱮ ᱚᱱᱟ ᱛᱮᱞᱮ ᱫᱚᱦᱚ ᱞᱮᱜᱼᱟ᱾ ᱟᱞᱮ ᱚᱱᱟ ᱟᱵᱚ ᱠᱟᱣᱩᱱᱥᱤᱞ ᱯᱟᱥᱴᱟ ᱠᱷᱚᱱ ᱡᱟᱭᱜᱟ ᱠᱤᱱ ᱧᱟᱢᱟᱫ ᱵᱚᱱ ᱛᱮ ᱚᱸᱰᱮ ᱦᱩᱱᱟᱹᱝ ᱚᱱᱟ ᱫᱷᱤᱨᱤ ᱫᱚ 13 ᱛᱟᱹᱨᱤᱠᱷ ᱦᱤᱞᱳᱜ ᱵᱤᱫᱩᱜ ᱠᱟᱛᱷᱟ᱾ 13 ᱛᱟᱹᱨᱤᱠᱷ ᱦᱤᱞᱳᱜ ᱟᱞᱮ ᱵᱟᱦᱨᱮ ᱠᱷᱚᱱ ᱞᱮ ᱦᱮᱡ ᱥᱟᱢᱴᱟᱣ ᱵᱟᱲᱟᱜ ᱛᱮᱠᱷᱟᱱ ᱜᱮ ᱚᱱᱟ ᱫᱷᱤᱨᱤ ᱢᱟ ᱵᱟᱹᱪᱩᱜ ᱟᱱᱟ, ᱟᱫᱚ ᱚᱠᱟᱨᱮᱢ ᱵᱤᱫᱟ, ᱚᱠᱟᱨᱮᱢ ᱧᱟᱢ ᱛᱮ? ᱱᱚᱣᱟ ᱤᱫᱤ ᱠᱟᱛᱮ ᱚᱠᱟ ᱠᱚᱨᱮ ᱠᱚᱢᱯᱞᱮᱱ ᱯᱮ ᱮᱢ ᱟᱠᱟᱫᱼᱟ ᱪᱮ ᱵᱟᱝᱟ? ᱠᱚᱢᱯᱞᱮᱱ ᱫᱚ ᱱᱚᱰᱮ ᱟᱵᱚ PDC office ᱨᱮᱞᱮ ᱮᱢ ᱟᱠᱟᱫᱼᱟ ᱟᱨ ᱛᱷᱟᱱᱟ ᱨᱮᱞᱮ ᱮᱢ ᱟᱠᱟᱫᱼᱟ᱾ ᱟᱪᱪᱷᱟ, ᱛᱷᱟᱱᱟ ᱵᱟᱞᱟ ᱪᱮᱫ ᱱᱟᱦᱟᱜ ᱠᱚ ᱞᱟᱹᱭ ᱠᱟᱜᱼᱟ? ᱛᱷᱟᱱᱟ ᱵᱟᱞᱟ ᱢᱟᱭ ᱢᱮᱱ ᱠᱮᱜᱼᱟ, ᱳᱭ ᱯᱟᱱᱛᱮᱭᱟᱞᱮ᱾ ᱥᱮᱛᱟᱜ ᱟᱹᱜᱩ ᱠᱟᱛᱮ ᱯᱟᱱᱛᱮᱭᱟ᱾ ᱢᱮᱛᱟᱜ ᱞᱮᱭᱟ, ᱤᱭᱟᱹ ᱢᱮᱱᱛᱮ ᱯᱚᱴᱚᱢ ᱯᱮ, ᱵᱟᱠᱷᱟᱱ ᱡᱟᱦᱟᱸ ᱨᱮ ᱵᱟᱭ ᱯᱮ᱾ ᱦᱳᱭ, ᱤᱱᱟᱹ ᱢᱟᱲᱟᱝ ᱨᱮ ᱚᱱᱟ 13 ᱛᱟᱹᱨᱤᱠᱷ 5 ᱫᱤᱱ ᱢᱟᱲᱟᱝ ᱨᱮᱠᱚ ᱢᱮᱛᱟᱜ ᱞᱮ ᱛᱟᱦᱮᱸᱫ᱾ ᱱᱚᱣᱟ ᱫᱷᱤᱨᱤ ᱞᱟᱡᱟᱣ ᱜᱮᱞᱮ ᱵᱩᱡᱷᱟᱹᱣᱮᱫᱼᱟ, ᱱᱚᱰᱮ ᱠᱷᱚᱱ ᱫᱚ ᱟᱞᱚᱯᱮ ᱫᱚᱦᱚᱭᱟ, ᱡᱟᱦᱟᱸ ᱥᱮᱱ ᱜᱮ ᱥᱟᱭ᱾ ᱵᱟᱠᱷᱟᱱ ᱚᱲᱟᱜ ᱨᱮᱜᱮ ᱵᱟᱭ ᱛᱟᱯᱮ᱾ ᱚᱸᱰᱮ ᱚᱸᱰᱮᱱᱟᱜ ᱡᱟᱦᱟᱸᱭ ᱚᱱᱠᱟ ᱠᱚ ᱢᱮᱱ ᱠᱮᱜᱼᱟ, ᱩᱱᱠᱩ ᱫᱚ ᱪᱤᱞᱤ ᱫᱤᱥᱩᱣᱟᱹ ᱠᱟᱱᱟ ᱠᱚ? ᱥᱟᱱᱛᱟᱲ ᱜᱮ᱾ ᱚ, ᱩᱱᱠᱩ ᱜᱮ ᱱᱟᱦᱟᱜ ᱵᱟᱭ ᱯᱮ ᱢᱮᱱᱛᱮ ᱱᱟᱦᱟᱜ ᱠᱚ ᱢᱮᱛᱟᱜ ᱯᱮ ᱛᱟᱦᱮᱸᱫ᱾ ᱦᱳᱭ᱾ ᱟᱪᱪᱷᱟ, ᱱᱤᱛᱚᱜ ᱟᱯᱮ ᱪᱮᱫ ᱱᱟᱦᱟᱜ ᱯᱮ ᱟᱥᱟᱭᱮᱫᱼᱟ? ᱟᱫᱚ ᱟᱥᱟ ᱫᱚ ᱟᱫᱚ ᱟᱵᱚ ᱪᱮᱫ ᱞᱮᱠᱟ ᱚᱱᱟ ᱫᱷᱤᱨᱤ ᱵᱚ ᱧᱟᱢ ᱦᱚᱪᱚ ᱠᱚᱣᱟ᱾ ᱜᱚᱢᱠᱮ ᱡᱚᱦᱟᱨ ᱜᱮ, ᱯᱩᱭᱞᱩ ᱛᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱢᱟ ᱱᱟᱦᱟᱜ ᱧᱩᱛᱩᱢ ᱢᱟ ᱥᱨᱤᱫᱷᱚᱨ ᱢᱩᱨᱢᱩ, ᱟᱨ ᱯᱮᱥᱟ ᱰᱤᱥᱴᱨᱤᱠᱴ ᱠᱟᱣᱩᱱᱥᱤᱞ ᱥᱮᱠᱨᱮᱴᱟᱨᱤ ᱠᱟᱱᱟᱞᱤᱧ, ᱢᱚᱭᱩᱨᱵᱷᱚᱸᱡᱽ ᱱᱚᱰᱮ ᱩᱰᱩᱲᱮ ᱱᱟᱜᱽᱯᱟᱲ ᱨᱮ ᱡᱟᱦᱟᱸ ᱚᱯᱷᱤᱥ ᱢᱮᱱᱟᱜᱼᱟ᱾ ᱟᱪᱪᱷᱟ, ᱱᱚᱰᱮ ᱡᱟᱦᱟᱸ ᱱᱟᱦᱟᱜ ᱵᱷᱟᱹᱴᱤᱥᱟᱹᱭ ᱨᱤᱱ ᱟᱠᱚ ᱫᱟᱹᱭ ᱛᱟᱠᱚ ᱠᱚ ᱥᱮᱴᱮᱨ ᱟᱠᱟᱱᱟ, ᱢᱤᱫᱴᱟᱝ ᱠᱚᱢᱯᱞᱮᱱ ᱠᱚ ᱟᱹᱜᱩᱭᱮᱫᱼᱟ, ᱟᱨ ᱚᱱᱟ ᱠᱚᱢᱯᱞᱮᱱ ᱤᱫᱤ ᱠᱟᱛᱮ ᱟᱹᱵᱤᱱ ᱪᱮᱫ ᱱᱟᱦᱟᱜ ᱵᱤᱱ ᱞᱟᱹᱭ ᱥᱚᱫᱚᱨ ᱟᱠᱚ ᱠᱟᱱᱟ? ᱟᱫᱚ ᱞᱟᱹᱭ ᱥᱚᱫᱚᱨ ᱫᱚ ᱱᱟᱦᱟᱜ ᱪᱮᱫ, ᱛᱚ ᱩᱱᱠᱩ ᱱᱟᱦᱟᱜ ᱡᱮᱴᱟ ᱟᱠᱚ 10 ᱱᱚᱢᱵᱚᱨ ᱣᱟᱨᱰ ᱵᱷᱟᱹᱴᱤᱥᱟᱹᱭ ᱚᱸᱰᱮ ᱩᱫᱽᱲᱟᱹ ᱱᱟᱦᱟᱜ ᱮᱱᱛᱮᱫ, ᱟᱵᱚ ᱵᱷᱚᱸᱡᱽ ᱩᱫᱽᱲᱟᱹ ᱱᱚᱰᱮ ᱱᱟᱦᱟᱜ ᱮᱱᱛᱮᱫ, ᱛᱚ ᱩᱱᱠᱩ ᱢᱟ ᱱᱟᱦᱟᱜ ᱠᱚ ᱠᱩᱢᱵᱽᱲᱩ ᱟᱠᱟᱱ ᱛᱟᱠᱚᱣᱟ ᱢᱮᱱᱛᱮ ᱠᱚ ᱞᱟᱹᱭᱮᱫᱼᱟ, ᱟᱨ ᱯᱤᱴᱤᱥᱚᱱ ᱦᱚᱸ ᱟᱹᱞᱤᱧ ᱴᱷᱮᱱ ᱦᱚᱸᱠᱚ ᱮᱢ ᱟᱠᱟᱫᱼᱟ᱾ ᱛᱚ ᱚᱱᱟ ᱯᱤᱴᱤᱥᱚᱱ ᱠᱚ ᱮᱢ ᱟᱠᱟᱫᱼᱟ, ᱟᱫᱚ ᱟᱹᱞᱤᱧ ᱞᱤᱧ ᱵᱩᱡᱷᱟᱹᱣ ᱵᱟᱲᱟ ᱠᱮᱫᱟ, ᱟᱫᱚᱧ ᱢᱮᱛᱟᱭ ᱠᱟᱱᱟ, ᱱᱚᱣᱟ ᱢᱟ ᱠᱩᱢᱵᱽᱲᱩ ᱡᱤᱱᱤᱥ ᱦᱚᱸ ᱠᱟᱱᱟ, ᱛᱚ ᱯᱮᱥᱟ ᱫᱷᱤᱨᱤ ᱠᱩᱢᱵᱽᱲᱩ ᱢᱟ ᱵᱟᱹᱞᱤᱧ ᱟᱸᱡᱚᱢ ᱟᱠᱟᱫ, ᱛᱚ ᱱᱚᱜᱼᱚᱭ ᱯᱳᱭᱞᱳ ᱫᱷᱟᱣ ᱞᱤᱧ ᱟᱸᱡᱚᱢᱮᱫᱼᱟ ᱡᱮ ᱩᱫᱽᱲᱟᱹ 10 ᱱᱚᱢᱵᱚᱨ ᱣᱟᱨᱰ ᱵᱷᱟᱹᱴᱤᱥᱟᱹᱭ ᱨᱮ ᱯᱮᱥᱟ ᱫᱷᱤᱨᱤ ᱠᱩᱢᱵᱽᱲᱩ ᱟᱠᱟᱱᱟ᱾ ᱮᱱᱠᱷᱟᱱ ᱱᱚᱣᱟ ᱠᱷᱚᱱ ᱵᱮᱥᱚᱨᱚᱢ ᱠᱟᱛᱷᱟ ᱢᱟ ᱪᱮᱫ ᱦᱚᱸ ᱵᱟᱹᱱᱩᱜ ᱟᱹᱱᱤᱡ᱾ ᱛᱚ ᱡᱟᱦᱟᱸ ᱵᱤ ᱦᱳ, ᱟᱫᱚ ᱱᱩᱠᱩ ᱟᱹᱞᱤᱧ ᱥᱟᱱᱛᱟᱲ ᱞᱮᱠᱟ ᱮᱢ ᱫᱚ ᱱᱤᱱᱟᱹᱝ ᱠᱟᱱᱟ, ᱠᱩᱢᱵᱽᱲᱩ ᱡᱤᱱᱤᱥ ᱢᱟ ᱛᱷᱟᱱᱟ ᱵᱟᱞᱟ ᱠᱚ ᱵᱩᱡᱷᱟᱹᱣᱟ᱾ ᱟᱫᱚ ᱢᱮᱱᱮᱫᱼᱟ, ᱥᱮᱛᱟ ᱛᱟᱱᱟᱜ ᱟᱹᱜᱩᱭ ᱛᱮᱞᱮ ᱯᱟᱱᱛᱮ ᱧᱟᱢᱟ᱾ ᱟᱫᱚᱧ ᱢᱮᱱᱟ, ᱦᱳᱭ, ᱟᱫᱚ ᱟᱹᱞᱤᱧ ᱦᱚᱸᱞᱤᱧ ᱜᱚᱢᱠᱮ ᱞᱤᱧ ᱢᱮᱛᱟᱭ ᱠᱟᱱᱟ, ᱦᱳᱭ, ᱚᱠᱚᱭ ᱥᱮᱛᱟᱭ ᱤᱫᱤ ᱠᱟᱜᱼᱟ, ᱥᱮᱛᱟ ᱫᱚ ᱥᱮᱛᱟ ᱥᱟᱞᱟᱜ ᱜᱮ ᱮᱱᱮ ᱜᱮ ᱧᱟᱯᱟᱢᱟ᱾ ᱛᱚ ᱥᱮᱛᱟ ᱥᱟᱞᱟᱜ ᱪᱮᱫ ᱞᱮᱠᱟ ᱱᱟᱦᱟᱜ ᱩᱱᱤ ᱯᱟᱱᱛᱮ ᱧᱟᱢᱟᱭ, ᱪᱮᱫ ᱞᱮᱠᱟ ᱪᱤᱠᱟᱹᱭᱟ, ᱚᱱᱟ ᱫᱚ ᱩᱱᱤ ᱵᱟᱲᱟᱭᱟ᱾ ᱠᱤᱱᱛᱩ ᱥᱮᱛᱟ ᱠᱷᱚᱱ ᱟᱨᱦᱚᱸ ᱱᱤᱫᱷᱟᱹᱱ ᱠᱚ ᱠᱟᱹᱢᱤ ᱟᱠᱟᱫ ᱡᱟᱦᱟᱸᱭ ᱠᱚ, ᱟᱫᱚ ᱱᱩᱠᱩ ᱫᱚ ᱠᱩᱲᱤ ᱦᱚᱯᱚᱱ ᱠᱟᱱᱟ ᱠᱚ, ᱮᱠᱮᱱ ᱠᱩᱲᱤ ᱦᱚᱯᱚᱱ ᱠᱟᱱᱟ ᱠᱚ᱾ ᱠᱩᱲᱤ ᱦᱚᱯᱚᱱ ᱠᱚ ᱡᱮ ᱵᱷᱟᱨᱚᱛ ᱥᱚᱝᱵᱤᱫᱷᱟᱱ ᱨᱮ ᱡᱟᱦᱟᱸ ᱛᱤᱱᱟᱹᱜ ᱵᱮᱵᱚᱥᱛᱷᱟ ᱢᱮᱱᱟᱜᱼᱟ, ᱡᱮ ᱟᱠᱚᱣᱟᱜ ᱢᱤᱫᱴᱟᱝ ᱤᱭᱩᱱᱤᱴ ᱠᱚ ᱵᱮᱱᱟᱣ ᱫᱟᱲᱮᱭᱟᱜᱼᱟ, ᱚᱱᱟ ᱫᱚ ᱢᱤᱫᱴᱟᱝ ᱟᱨᱴᱤᱠᱟᱞ ᱦᱚᱸ ᱢᱮᱱᱟᱜ ᱛᱟᱵᱚᱱᱟ 19(1) ᱨᱮ, ᱚᱱᱟ ᱫᱚ ᱜᱚ ᱯᱨᱟᱵᱚᱫᱷᱟᱱ ᱨᱮ ᱢᱮᱱᱟᱜᱼᱟ, ᱟᱨᱴᱤᱠᱟᱞ ᱡᱟᱦᱟᱸ 19 ᱨᱮ ᱢᱮᱱᱟᱜᱼᱟ, ᱵᱷᱟᱜᱽ 3 ᱨᱮ ᱡᱟᱦᱟᱸ ᱥᱚᱝᱵᱤᱫᱷᱟᱱ, ᱵᱷᱟᱨᱚᱛ ᱥᱚᱝᱵᱤᱫᱷᱟᱱ ᱨᱮ ᱢᱮᱱᱟᱜᱼᱟ, ᱡᱟᱦᱟᱸᱭ ᱜᱮ ᱢᱤᱫ ᱦᱚᱲ ᱚᱱᱠᱟ 10-15 ᱡᱚᱱ ᱛᱟᱦᱮᱸ ᱠᱟᱛᱮ ᱟᱡ ᱢᱤᱫᱴᱟᱝ ᱥᱚᱝᱜᱚᱴᱷᱚᱱ ᱮ ᱵᱮᱱᱟᱣ ᱫᱟᱲᱮᱭᱟᱜᱼᱟ᱾ ᱚᱱᱟ ᱚᱱᱩᱥᱟᱨ ᱟᱠᱚᱣᱟᱜ ᱢᱤᱫᱴᱟᱝ ᱡᱟᱹᱛᱤ ᱫᱷᱚᱨᱚᱢ, ᱟᱵᱚ ᱟᱹᱫᱤᱵᱟᱹᱥᱤ ᱫᱷᱚᱨᱚᱢ ᱢᱤᱫᱴᱟᱝ ᱠᱚ ᱵᱟᱧᱪᱟᱣ ᱫᱚᱦᱚᱭᱟ ᱢᱮᱱᱛᱮ ᱟᱠᱚ ᱠᱩᱲᱤ ᱦᱚᱯᱚᱱ ᱯᱟᱦᱴᱟ ᱠᱷᱚᱱ ᱢᱤᱫᱴᱟᱝ ᱠᱚ ᱪᱷᱩᱴᱟᱹᱣ ᱞᱮᱱᱟ᱾ ᱠᱤᱱᱛᱩ ᱚᱱᱟ ᱠᱚ ᱱᱩᱠᱩ ᱵᱟᱝ ᱠᱚ ᱠᱩᱥᱤᱭᱟᱜ ᱠᱟᱱᱟ, ᱡᱟᱦᱟᱸ ᱫᱤᱠᱩ ᱠᱚ ᱤᱫᱤ ᱠᱮᱜᱼᱟ ᱥᱮ ᱰᱚᱢᱦᱟᱹᱲᱤ ᱯᱟᱲᱟ ᱠᱚᱠᱚ ᱤᱫᱤ ᱠᱮᱜᱼᱟ, ᱚᱱᱟ ᱢᱟ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱚᱱᱟ ᱫᱚ ᱱᱟᱦᱟᱜ ᱛᱷᱟᱱᱟ ᱵᱟᱞᱟ ᱜᱮ ᱱᱟᱦᱟᱜ ᱤᱱᱠᱩᱭᱟᱨᱤ ᱠᱟᱛᱮ ᱱᱟᱦᱟᱜ ᱠᱤᱱ ᱞᱟᱹᱭᱟ᱾ ᱟᱨ ᱟᱹᱞᱤᱧ ᱦᱚᱸ ᱛᱷᱟᱱᱟ ᱵᱟᱞᱟ ᱥᱟᱞᱟᱜ ᱤᱧ ᱨᱚᱯᱚᱲ ᱠᱟᱱᱟ, ᱩᱱᱠᱩ ᱧᱟᱢ ᱠᱟᱜ ᱛᱟᱠᱚ ᱯᱮ᱾ ᱡᱟᱦᱟᱸ ᱵᱤᱥᱥᱚ ᱟᱹᱫᱤᱵᱟᱹᱥᱤ ᱚᱫᱷᱤᱠᱟᱨ ᱫᱤᱵᱚᱥ ᱢᱟᱱᱟᱣ ᱦᱩᱭᱱᱟ 13 ᱥᱮᱯᱴᱮᱢᱵᱚᱨ, ᱟᱨ ᱢᱤᱫᱴᱮᱱ ᱱᱟᱨᱟ ᱛᱟᱦᱮᱸ ᱞᱮᱱᱟ, ᱢᱤᱫᱴᱮᱱ ᱥᱞᱳᱜᱟᱱ ᱛᱟᱦᱮᱸ ᱞᱮᱱᱟ, ᱢᱤᱫᱴᱮᱱ ᱠᱟᱠᱞᱟ ᱛᱟᱦᱮᱸ ᱞᱮᱱᱟ, 5T ᱥᱚᱪᱤᱵᱽ ᱯᱟᱱᱰᱤᱭᱟᱱ ᱥᱟᱨ ᱡᱤᱱᱫᱟᱵᱟᱫᱽ᱾ ᱱᱚᱣᱟ ᱟᱭᱢᱟ ᱦᱚᱲ ᱟᱹᱰᱤ ᱮᱴᱠᱮᱴᱚᱬᱮ ᱠᱚ ᱵᱩᱡᱷᱟᱹᱣᱮᱫᱼᱟ, ᱟᱵᱚ ᱟᱹᱫᱤᱵᱟᱹᱥᱤ ᱵᱟᱝᱠᱚ ᱵᱩᱡᱷᱟᱹᱣ ᱫᱟᱲᱮ ᱟᱠᱟᱫᱼᱟ᱾ ᱟᱨ ᱱᱚᱣᱟ ᱤᱫᱤ ᱠᱟᱛᱮ ᱟᱹᱵᱤᱱ ᱴᱷᱟᱹᱣᱠᱟᱹ ᱥᱟᱺᱦᱤᱡ ᱞᱟᱹᱭ ᱵᱩᱴᱟᱹ ᱧᱚᱜ ᱵᱤᱱ᱾ 5T ᱨᱮᱱᱟᱜ ᱫᱚᱥᱟᱨ ᱧᱩᱛᱩᱢ ᱫᱚ ᱦᱩᱭᱩᱜ ᱠᱟᱱᱟ ᱢᱚ ᱥᱚᱨᱠᱟᱨ᱾ ᱢᱚ ᱥᱚᱨᱠᱟᱨ ᱢᱟᱱᱮ ᱤᱧᱟᱹᱜ ᱥᱚᱨᱠᱟᱨ᱾ ᱛᱮᱦᱮᱧ ᱢᱟᱹᱡᱷᱤ ᱵᱟᱵᱟᱭ ᱠᱷᱚᱡᱚᱜ ᱠᱟᱱᱟ ᱤᱧᱟᱹᱜ ᱥᱚᱨᱠᱟᱨ, ᱛᱮᱦᱮᱧ ᱯᱮᱥᱟᱭ ᱠᱷᱚᱡᱚᱜ ᱠᱟᱱᱟ ᱤᱧᱟᱹᱜ ᱥᱚᱨᱠᱟᱨ, ᱛᱮᱦᱮᱧ ᱟᱹᱫᱤᱵᱟᱹᱥᱤ ᱡᱚᱞ ᱡᱚᱝᱜᱚᱞ ᱢᱮ ᱠᱷᱚᱡᱚᱜ ᱠᱟᱱᱟ ᱤᱧᱟᱹᱜ ᱥᱚᱨᱠᱟᱨ᱾ ᱛᱚᱵᱮ ᱤᱧᱟᱹᱜ ᱯᱨᱚᱛᱷᱟ ᱯᱚᱨᱚᱢᱯᱚᱨᱟ ᱛᱮ ᱤᱧᱟᱹᱜ ᱱᱚᱣᱟ ᱡᱚᱞ ᱡᱚᱝᱜᱚᱞ ᱦᱚᱸ ᱦᱩᱭᱩᱜ ᱢᱟ, ᱟᱨ ᱱᱚᱣᱟ ᱦᱟᱥᱟ ᱢᱟᱹᱴᱤ ᱦᱚᱸ ᱦᱩᱭᱩᱜ ᱢᱟ, ᱟᱨ ᱤᱧᱟᱹᱜ ᱡᱷᱚᱛᱚ ᱥᱩᱵᱤᱫᱷᱟ ᱡᱟᱦᱟᱸ ᱛᱤᱱᱟᱹᱜ ᱵᱮᱵᱚᱥᱛᱷᱟ ᱢᱮᱱᱟᱜᱼᱟ, ᱚᱱᱩᱫᱟᱱ ᱡᱟᱦᱟᱸ ᱛᱤᱱᱟᱹᱜ ᱢᱮᱱᱟᱜᱼᱟ, ᱡᱷᱚᱛᱚ ᱢᱟᱹᱡᱷᱤ ᱦᱟᱲᱟᱢ ᱫᱣᱟᱨᱟ ᱠᱟᱹᱢᱤ ᱦᱩᱭᱩᱜ ᱢᱟ, ᱵᱟᱝᱢᱟ ᱟᱹᱫᱤᱵᱟᱹᱥᱤ ᱠᱚ ᱫᱣᱟᱨᱟ ᱠᱟᱹᱢᱤ ᱦᱩᱭᱩᱜ ᱢᱟ᱾ ᱛᱚ ᱱᱚᱣᱟ ᱞᱮᱠᱟᱱ ᱵᱮᱵᱚᱥᱛᱷᱟ ᱠᱤᱱ ᱠᱚᱨᱟᱣ ᱟᱠᱟᱫᱼᱟ᱾ 5T ᱥᱚᱪᱤᱵᱽ ᱱᱩᱠᱤᱱ ᱫᱚ ᱵᱤᱡᱮᱰᱤ ᱪᱮ ᱱᱩᱠᱤᱱᱟᱜ ᱠᱤᱱ ᱫᱚ ᱢᱤᱫᱴᱟᱝ ᱜᱚᱵᱷᱢᱮᱱᱴ ᱦᱚᱲ ᱠᱟᱱᱟ ᱠᱤᱱ? ᱟᱪᱪᱷᱟ, ᱠᱚᱢᱤᱥᱚᱱᱟᱨ ᱠᱟᱱᱟᱭ, ᱦᱮᱞᱟ᱾ ᱠᱚᱢᱤᱥᱚᱱᱟᱨ ᱫᱚ ᱩᱱᱤ ᱫᱚ ᱴᱳᱴᱟᱞ ᱰᱟᱭᱨᱮᱠᱴ ᱩᱱᱤ ᱫᱚ ᱦᱩᱭᱩᱜ ᱠᱟᱱᱟ ᱥᱴᱮᱴ ᱜᱚᱵᱷᱢᱮᱱᱴ ᱨᱤᱱᱤᱡ ᱚᱛᱷᱚᱨᱤᱴᱤ ᱠᱟᱱᱟᱭ᱾ ᱩᱱᱠᱤᱱᱟᱜ ᱫᱣᱟᱨᱟ ᱡᱟᱦᱟᱱᱟᱜ ᱦᱩᱭᱩᱜᱼᱟ, ᱡᱟᱦᱟᱱᱟᱜ ᱵᱟᱝ ᱦᱩᱭᱩᱜᱼᱟ, ᱩᱱᱠᱤᱱᱟᱜ ᱵᱤᱱᱟᱹ ᱚᱱᱩᱢᱚᱛᱤ ᱛᱮ ᱠᱳᱱᱳ ᱡᱤᱱᱤᱥ ᱪᱟᱱᱥ ᱜᱮ ᱵᱟᱹᱱᱩᱜ ᱟᱹᱱᱤᱡ᱾ ᱛᱚ ᱛᱮᱦᱮᱧ ᱡᱩᱫᱤ ᱩᱱᱤ ᱠᱚᱢᱤᱥᱚᱱᱟᱨ ᱴᱷᱮᱱ ᱟᱵᱚ ᱠᱚᱢᱤᱥᱚᱱᱟᱨ ᱫᱣᱟᱨᱟ ᱡᱩᱫᱤ 5T ᱞᱟᱹᱜᱩ ᱠᱮᱜᱼᱟᱭ, ᱢᱚ ᱥᱚᱨᱠᱟᱨ ᱵᱮᱵᱚᱥᱛᱷᱟᱭ ᱞᱟᱹᱜᱩ ᱠᱮᱜᱼᱟ, ᱛᱚ ᱩᱱᱤ ᱞᱟᱹᱜᱤᱫ ᱟᱵᱚ ᱪᱮᱫᱟᱜ ᱥᱟᱨᱦᱟᱣ ᱵᱟᱵᱚᱱ ᱮᱢᱟ ᱟᱹᱫᱤᱵᱟᱹᱥᱤ ᱥᱚᱢᱟᱡᱽ? ᱛᱚ ᱱᱤᱛᱚᱜ ᱟᱹᱵᱤᱱ ᱧᱮᱞ ᱵᱤᱱ, ᱱᱚᱜᱼᱚ ᱱᱚᱝᱠᱟ ᱵᱮᱵᱚᱥᱛᱷᱟ ᱦᱩᱭ ᱠᱟᱱᱟ ᱟᱵᱚ ᱟᱹᱫᱤᱵᱟᱹᱥᱤ ᱠᱚᱣᱟᱜ᱾ ᱟᱵᱚ ᱟᱹᱫᱤᱵᱟᱹᱥᱤ ᱨᱮ ᱮᱢᱮᱞᱮ ᱢᱮᱱᱟᱜ ᱠᱚᱣᱟ, ᱮᱢᱯᱤ ᱢᱮᱱᱟᱜ ᱠᱚᱣᱟ, ᱯᱚᱧᱪᱟᱭᱮᱛ ᱨᱮ ᱥᱚᱨᱯᱚᱧᱪ ᱢᱮᱱᱟᱜ ᱠᱚᱣᱟ, ᱣᱟᱨᱰ ᱢᱮᱢᱵᱟᱨ ᱠᱚ ᱢᱮᱱᱟᱜ ᱠᱚᱣᱟ᱾ ᱧᱮᱞ ᱠᱚᱵᱤᱱ, ᱱᱚᱣᱟ ᱟᱹᱰᱤ ᱞᱟᱡᱟᱣ ᱯᱟᱠᱟᱲ ᱠᱟᱛᱷᱟ ᱠᱟᱱᱟ᱾ ᱢᱤᱫᱴᱟᱝ ᱢᱚᱱᱛᱨᱤ ᱡᱩᱫᱤ ᱵᱷᱩᱵᱚᱱᱮᱥᱚᱨ ᱠᱷᱚᱱᱮ ᱦᱤᱡᱩᱜᱼᱟ, ᱢᱤᱫᱴᱟᱝ ᱢᱚᱱᱛᱨᱤ ᱡᱩᱫᱤ ᱫᱤᱞᱞᱤ ᱠᱷᱚᱱᱮ ᱦᱤᱡᱩᱜᱼᱟ, ᱢᱟᱱᱮ ᱩᱱᱤ ᱞᱟᱹᱜᱤᱫ, ᱢᱟᱱᱮ ᱫᱟᱨᱟᱢᱮ ᱞᱟᱹᱜᱤᱫ ᱛᱮ ᱞᱚᱴᱟ ᱫᱟᱜ ᱟᱱᱛᱮ, ᱠᱩᱲᱤ ᱠᱚᱲᱟ ᱟᱱᱛᱮ, ᱵᱟᱹᱦᱩ ᱠᱩᱲᱤ ᱟᱱᱛᱮ, ᱛᱩᱢᱫᱟᱜ ᱴᱟᱢᱟᱠ ᱟᱱᱛᱮ, ᱢᱟᱱᱮ ᱮᱴᱟᱜ ᱡᱟᱹᱛᱤ ᱨᱤᱱ ᱢᱤᱫᱴᱟᱝ ᱱᱮᱛᱟ ᱟᱵᱚ ᱵᱚᱱ ᱥᱟᱹᱜᱩᱱ ᱫᱟᱨᱟᱢᱮ ᱠᱟᱱᱟ᱾ ᱱᱚᱣᱟ ᱠᱚ ᱱᱟᱪᱟᱹᱱᱤ, ᱢᱟᱱᱮ ᱱᱟᱪᱟᱹᱱᱤ, ᱪᱮᱫ ᱞᱮᱠᱟᱱ ᱮᱱᱮᱡ ᱥᱮᱨᱮᱧ, ᱪᱮᱫ ᱞᱮᱠᱟᱱ ᱪᱮᱫ ᱪᱤᱠᱟᱹ, ᱢᱟᱱᱮ ᱟᱹᱵᱤᱱ ᱵᱷᱟᱵᱽᱱᱟ ᱜᱮᱵᱤᱱ ᱵᱩᱡᱷᱟᱹᱣᱟ᱾ ᱟᱪᱪᱷᱟ, ᱱᱚᱣᱟ ᱠᱚᱫᱚ ᱥᱟᱶᱛᱟ ᱨᱮᱭᱟᱜ ᱠᱟᱛᱷᱟ ᱠᱟᱱᱟ ᱠᱤ ᱜᱚᱢᱠᱮ? ᱟᱹᱵᱤᱱ ᱢᱤᱫᱴᱟᱝ ᱱᱮᱛᱟᱭ ᱦᱤᱡᱩᱜᱼᱟ, ᱢᱤᱫᱴᱟᱝ ᱢᱟᱹᱡᱷᱤ ᱦᱟᱲᱟᱢᱮ ᱪᱟᱞᱟᱜᱼᱟ, ᱯᱩᱴᱩᱨ ᱯᱩᱴᱩᱨ ᱢᱟᱹᱡᱷᱤ ᱦᱟᱲᱟᱢᱮ ᱪᱟᱞᱟᱜᱼᱟ, ᱚᱠᱚᱭ ᱢᱮᱱᱛᱮ ᱵᱟᱹᱵᱤᱱ ᱢᱮᱛᱟᱭᱟ ᱡᱮ ᱢᱤᱫᱴᱟᱝ ᱚᱠᱟ ᱠᱷᱚᱱ ᱵᱟᱹᱵᱩᱢ ᱦᱮᱡ ᱮᱱᱟ ᱥᱮᱢ ᱪᱤᱠᱟᱹᱭᱮᱱᱟ, ᱚᱱᱟ ᱫᱚ ᱵᱟᱢ ᱢᱮᱛᱟᱭᱟ᱾ ᱱᱮᱛᱟ ᱢᱤᱫᱴᱟᱝ ᱦᱮᱡ ᱜᱚᱫ ᱞᱮᱱᱠᱷᱟᱱ ᱩᱱᱤ ᱠᱷᱟᱱ ᱫᱚ ᱴᱚᱞᱟ ᱠᱷᱚᱱ ᱡᱚᱛᱚ ᱫᱟᱜ ᱡᱟᱹᱲᱤ ᱵᱚᱱ ᱪᱟᱞᱟᱣ ᱪᱟᱵᱟᱜ ᱠᱟᱱᱟ᱾ ᱟᱨ ᱡᱟᱦᱟᱸ ᱜᱮ ᱠᱩᱲᱤ ᱵᱩᱰᱷᱤ ᱡᱟᱦᱟᱸ ᱦᱚᱯᱚᱱ ᱨᱮ ᱡᱟᱦᱟᱸ ᱢᱮᱱᱟᱜ ᱠᱚᱣᱟ, ᱩᱱᱠᱩ ᱪᱟᱞᱟᱣ ᱠᱟᱛᱮ ᱠᱚ ᱮᱱᱮᱡ ᱠᱟᱱᱟ, ᱩᱱᱤ ᱠᱚ ᱥᱟᱹᱜᱩᱱ ᱫᱟᱨᱟᱢ ᱟᱹᱜᱩᱭᱮ ᱠᱟᱱᱟ᱾ ᱟᱪᱪᱷᱟ, ᱫᱤᱥᱩᱣᱟᱹ ᱠᱚᱫᱚ ᱛᱤᱱ ᱡᱳᱨ ᱠᱚ ᱪᱟᱞᱟᱜ ᱠᱟᱱᱟ? ᱫᱤᱥᱩᱣᱟᱹ ᱠᱚ ᱜᱮ ᱛᱤᱱ ᱡᱳᱨ ᱠᱚ ᱪᱟᱞᱟᱜ ᱠᱟᱱᱟ? ᱱᱚᱰᱮ ᱡᱩᱫᱤ ᱢᱤᱫᱴᱟᱝ ᱠᱟᱛᱷᱟ ᱟᱹᱵᱤᱱ ᱞᱟᱹᱭ ᱥᱟᱱᱟ, ᱤᱧ ᱢᱮᱢᱮᱱ ᱥᱟᱱᱟᱧ ᱠᱟᱱᱟ, ᱟᱯᱮ ᱟᱸᱡᱚᱢ ᱴᱷᱤᱠᱟᱹᱭ ᱛᱟᱵᱚᱱ ᱯᱮ ᱵᱮᱥ ᱞᱮᱠᱟ, ᱡᱮ ᱮᱴᱟᱜ ᱡᱟᱹᱛᱤ ᱥᱟᱶᱛᱟ ᱨᱤᱱᱤᱡ ᱢᱤᱫᱴᱟᱝ ᱱᱮᱛᱟ ᱢᱚᱱᱛᱨᱤ ᱦᱮᱡ ᱞᱮᱱᱠᱷᱟᱱ ᱫᱚ ᱮᱸᱜᱟ ᱩᱨᱩ ᱦᱚᱯᱚᱱ ᱪᱚᱯᱚᱱ ᱦᱚᱯᱚᱱ ᱮᱨᱟ ᱡᱷᱚᱛᱚ ᱵᱚᱱ ᱤᱫᱤᱭᱮᱫ ᱠᱚᱫᱚ ᱵᱚᱱ ᱮᱱᱮᱡ ᱦᱚᱪᱚᱭᱮᱫ ᱠᱚᱣᱟ᱾ ᱭᱟ, ᱫᱤᱠᱩ ᱡᱟᱹᱛᱤ ᱫᱚ ᱛᱤᱱᱟᱹᱜ ᱦᱚᱲ ᱠᱚ ᱦᱤᱡᱩᱜ ᱠᱟᱱᱟ? ᱛᱮᱦᱮᱧ ᱢᱤᱫᱴᱟᱝ ᱠᱟᱛᱷᱟ ᱦᱩᱭᱮᱱᱟ, ᱮᱢ ᱞᱟᱹᱭ ᱠᱮᱜᱼᱟ ᱟᱯᱮ 5T ᱠᱟᱛᱷᱟ ᱪᱮᱫᱟᱜ? ᱭᱟ, 5T ᱫᱚ ᱩᱱᱤ ᱠᱟᱱᱟᱭ ᱜᱚᱢᱠᱮ, ᱠᱚᱢᱤᱥᱚᱱᱟᱨ᱾ ᱩᱱᱤ ᱫᱚ ᱚᱞ ᱤᱱ ᱚᱞ ᱠᱟᱱᱟ, ᱩᱲᱤᱥᱥᱟ ᱨᱮᱱ ᱩᱱᱤ ᱫᱚ ᱚᱞ ᱤᱱ ᱚᱞ ᱠᱟᱱᱟ, ᱩᱱᱤ ᱡᱟᱦᱟᱸᱭ ᱢᱮᱱᱟ ᱚᱱᱟ ᱦᱩᱭᱩᱜᱼᱟ᱾ ᱛᱚ ᱩᱱᱤ 5T ᱞᱟᱹᱜᱩ ᱟᱠᱟᱫ, ᱢᱚ ᱥᱚᱨᱠᱟᱨᱮ ᱞᱟᱹᱜᱩ ᱟᱠᱟᱫ, ᱱᱤᱭᱟᱹ ᱯᱚᱨ ᱩᱱᱤ ᱢᱚ ᱥᱚᱨᱠᱟᱨᱮ ᱞᱟᱹᱜᱩᱣᱟ᱾ ᱟᱫᱚ ᱩᱱᱤ ᱤᱫᱤ ᱠᱟᱛᱮ ᱠᱷᱟᱱ ᱫᱚ ᱟᱢ ᱫᱚ ᱢᱮᱱᱟ ᱩᱱᱤᱭᱟᱜ ᱡᱤᱞ ᱫᱟᱠᱟ ᱠᱟᱱᱟ᱾ ᱠᱤ ᱩᱱᱤ ᱫᱚ ᱩᱱᱤ ᱚᱠᱚᱭ ᱮᱢᱚᱜ ᱠᱟᱱᱟ, ᱩᱱᱤ ᱦᱚᱲᱮᱢ ᱢᱮᱛᱟᱨᱮ ᱥᱮ ᱡᱤᱱᱤᱥ ᱫᱚᱭ ᱮᱢᱟᱢᱟ, ᱱᱤᱱᱟᱹᱜ ᱮᱢ ᱟᱠᱟᱫ ᱢᱮᱭᱟ ᱛᱮᱦᱮᱧ, ᱜᱟᱯᱟ ᱤᱱᱟᱹᱜ ᱮᱢᱟᱢᱟ, ᱢᱮᱭᱟᱝ ᱤᱱᱟᱹᱜ ᱮᱢᱟᱢᱟ᱾ ᱱᱚᱣᱟ ᱥᱟᱶᱛᱟ ᱨᱮᱱᱟᱜ ᱡᱤᱱᱤᱥ ᱮᱴᱟᱜ ᱡᱟᱹᱛᱤ ᱴᱷᱮᱱ ᱱᱚᱜᱼᱚ ᱱᱚᱝᱠᱟ ᱟᱞᱟᱭ ᱜᱤᱰᱤ ᱟᱨ ᱪᱮ ᱢᱟᱱᱮ ᱠᱤᱪᱚᱱ ᱠᱚᱪᱚᱱ ᱨᱮᱱᱟᱜ ᱡᱟᱦᱟᱸ ᱵᱚᱱ ᱢᱮᱱᱮᱫ ᱫᱚ ᱪᱮᱢᱮᱠ ᱪᱮᱢᱮᱠ ᱮᱱᱮᱡ ᱥᱮᱨᱮᱧ ᱠᱚ, ᱛᱩᱢᱫᱟᱜ ᱴᱟᱢᱟᱠ ᱠᱚ, ᱢᱟᱹᱡᱷᱤ ᱦᱟᱲᱟᱢ ᱠᱚ ᱟᱨ ᱢᱚᱴᱮ ᱜᱮ ᱟᱞᱚᱯᱮ ᱪᱟᱞᱟᱜᱼᱟ, ᱛᱮᱦᱮᱧ ᱠᱷᱚᱱᱤᱧ ᱞᱟᱹᱭᱮᱜᱼᱟ᱾ ᱡᱩᱫᱤᱢ ᱪᱟᱞᱟᱜᱼᱟ ᱤᱱᱟᱹ ᱦᱤᱞᱳᱜ ᱢᱟᱹᱡᱷᱤ ᱦᱟᱲᱟᱢᱟᱜ ᱟᱹᱱᱟᱹᱨᱤ ᱛᱮ ᱪᱟᱞᱟᱜ ᱢᱮ, ᱟᱨ ᱱᱩᱠᱩ ᱱᱮᱛᱟ ᱢᱚᱱᱛᱨᱤ ᱟᱹᱱᱟᱹᱨᱤ ᱠᱚᱛᱮ ᱢᱚᱴᱮ ᱜᱮ ᱟᱞᱚᱯᱮ ᱪᱟᱞᱟᱜ ᱛᱟᱵᱚᱱᱟ᱾ ᱟᱹᱵᱤᱱ ᱱᱚᱣᱟ ᱠᱟᱛᱷᱟ ᱵᱤᱱ ᱵᱟᱲᱟᱭ ᱟᱠᱟᱫ ᱥᱮ ᱵᱞᱚᱠ ᱞᱮᱵᱮᱞ ᱨᱮ, ᱯᱚᱧᱪᱟᱭᱮᱛ ᱫᱷᱟᱯ ᱨᱮ ᱱᱤᱛᱚᱜ ᱱᱚᱣᱟ ᱠᱟᱛᱷᱟ ᱥᱮᱴᱮᱨ ᱟᱠᱟᱱᱟ ᱡᱮ ᱛᱚᱢᱮ ᱜᱟᱶ ᱨᱮ ᱵᱚᱥᱤᱠᱤᱨᱤ ᱟᱯᱮ ᱴᱚᱞᱟ ᱨᱮ ᱫᱩᱲᱩᱵ ᱠᱟᱛᱮ ᱪᱮᱫ ᱯᱨᱚᱡᱮᱠᱴ ᱮ ᱮᱢᱟ, ᱡᱚᱛᱚ ᱦᱚᱲ ᱥᱟᱭᱤᱱ ᱠᱟᱛᱮ ᱥᱤᱜᱽᱱᱮᱪᱟᱨ ᱠᱟᱛᱮ ᱮᱢ ᱯᱮ ᱟᱨ ᱚᱱᱟ ᱯᱨᱚᱡᱮᱠᱴ ᱟᱯᱮ ᱯᱮ ᱧᱟᱢᱟ᱾ ᱟᱨ ᱱᱚᱣᱟ ᱞᱮᱠᱟᱱ ᱠᱟᱹᱢᱤ ᱟᱞᱮ ᱦᱚᱸᱞᱮ ᱠᱟᱹᱢᱤ ᱠᱮᱜᱼᱟ ᱪᱟᱞᱟᱣᱮᱱ ᱟᱵᱚ ᱢᱟᱨᱪ ᱢᱟᱥ ᱵᱷᱤᱛᱤᱨ ᱨᱮ᱾ ᱛᱚ ᱱᱚᱣᱟ ᱦᱩᱭᱩᱜ ᱠᱟᱱᱟ 5T ᱵᱷᱤᱛᱤᱨ ᱨᱮ ᱪᱟᱞᱟᱜ ᱠᱟᱱᱟ᱾ ᱟᱨᱦᱚᱸ ᱱᱤᱭᱟᱹ ᱦᱚᱸ ᱱᱚᱝᱠᱟ ᱪᱟᱞᱟᱜ ᱠᱟᱱᱟ ᱡᱮ ᱱᱚᱰᱮ ᱛᱷᱟᱱᱟ ᱟᱹᱵᱤᱱ ᱵᱤᱱ ᱪᱟᱞᱟᱜ ᱫᱚ, ᱛᱷᱟᱱᱟ ᱨᱮᱵᱤᱱ ᱪᱟᱞᱟᱜ ᱫᱚ, ᱡᱮ ᱛᱷᱟᱱᱟ ᱵᱟᱞᱟ ᱮᱱᱟᱝ ᱡᱟᱦᱟᱸ ᱞᱮᱠᱟ ᱠᱚ ᱫᱷᱚᱢᱚᱠ ᱪᱚᱢᱚᱠᱮᱫ ᱛᱟᱦᱮᱸᱫ, ᱟᱨ ᱫᱷᱚᱢᱚᱠ ᱪᱚᱢᱚᱠ ᱦᱚᱸ ᱱᱤᱛᱚᱜ ᱵᱟᱹᱱᱩᱜ ᱟᱠᱟᱱᱟ᱾ ᱡᱟᱦᱟᱸ ᱫᱷᱟᱨᱮ ᱜᱮ ᱢᱤᱫᱴᱟᱝ ᱱᱤᱨᱤᱦᱚ ᱟᱹᱫᱤᱵᱟᱹᱥᱤ ᱡᱟᱦᱟᱸᱭ ᱪᱟᱞᱟᱜ ᱫᱚ, ᱛᱷᱟᱱᱟ ᱯᱤᱸᱰᱟᱹ ᱪᱟᱞᱟᱜ ᱫᱚ, ᱩᱱᱤ ᱦᱚᱸ ᱢᱤᱫᱴᱟᱝ ᱥᱣᱟᱜᱚᱛ ᱠᱟᱛᱮ, ᱢᱟᱱᱮ ᱱᱤᱡᱮᱨ ᱦᱚᱲ ᱢᱮᱱᱛᱮ ᱩᱱᱤ ᱠᱩᱞᱤ ᱠᱟᱛᱮ, ᱱᱤᱡᱮ ᱫᱚᱨᱠᱟᱨ ᱯᱟᱲᱟᱜᱼᱟ, ᱱᱤᱡᱮ IIC ᱡᱟᱦᱟᱸᱭ ᱦᱚᱸ ᱛᱟᱦᱮᱱ ᱠᱟᱱ ᱡᱟᱦᱟᱸ ᱛᱷᱟᱱᱟ ᱨᱮ, ᱩᱱᱤ ᱦᱚᱸ ᱟᱡᱟᱜ ᱚᱱᱟ ᱵᱮᱥ ᱛᱮ ᱵᱩᱜᱤ ᱛᱮ ᱵᱟᱹᱲᱤᱡ ᱛᱮ ᱠᱩᱞᱤ ᱵᱩᱡᱷᱟᱹᱣ ᱠᱟᱛᱮ, ᱫᱟᱜ ᱠᱚ ᱛᱮᱛᱟᱝ ᱠᱟᱱᱟ ᱥᱮ ᱫᱟᱠᱟ ᱨᱮᱸᱜᱮᱡ ᱠᱟᱱᱟ, ᱚᱱᱟ ᱦᱚᱸ ᱠᱩᱞᱤ ᱵᱩᱡᱷᱟᱹᱣ ᱠᱟᱛᱮ ᱩᱱᱤ ᱚᱱᱟ ᱟᱡᱟᱜ ᱟᱯᱚᱛᱛᱤ ᱚᱵᱷᱤᱡᱳᱜᱽ ᱮ ᱦᱟᱛᱟᱣᱮᱜᱼᱟ᱾ ᱛᱚ ᱱᱚᱣᱟ ᱫᱚ ᱱᱚᱣᱟ ᱞᱮᱠᱟᱱ ᱠᱟᱱᱟ ᱠᱟᱛᱷᱟ ᱡᱮ ᱤᱧᱟᱹᱜ ᱥᱚᱨᱠᱟᱨ, ᱢᱚ ᱥᱚᱨᱠᱟᱨ᱾ ᱛᱮ ᱱᱤᱛᱚᱜ ᱟᱵᱚ ᱵᱚᱱ ᱠᱷᱚᱡᱚᱜ ᱠᱟᱱᱟ ᱢᱚ ᱥᱚᱨᱠᱟᱨ, ᱛᱚ ᱱᱚᱣᱟ ᱢᱚ ᱥᱚᱨᱠᱟᱨ ᱜᱮ ᱱᱟᱦᱟᱜ ᱱᱚᱰᱮ ᱫᱚ ᱠᱟᱛᱷᱟ ᱠᱟᱱᱟ᱾ ᱟᱨ ᱱᱚᱣᱟ ᱫᱚ ᱥᱟᱱᱟᱢ ᱟᱹᱫᱤᱵᱟᱹᱥᱤ ᱠᱚ ᱠᱚᱠᱚᱭ ᱠᱟᱱᱟ, ᱥᱟᱱᱟᱢ ᱥᱚᱢᱟᱡᱽ ᱨᱮᱱ ᱟᱹᱫᱤᱵᱟᱹᱥᱤ ᱠᱚ ᱠᱚᱠᱚᱭ ᱠᱟᱱᱟ ᱡᱮ ᱥᱚᱢᱟᱡᱽ ᱨᱮ ᱟᱹᱫᱤᱵᱟᱹᱥᱤ ᱢᱮᱱᱛᱮ ᱫᱚ ᱱᱟᱦᱟᱜ ᱥᱟᱱᱛᱟᱲ ᱥᱩᱢᱩᱝ ᱫᱚᱵᱚᱱ ᱵᱟᱝ ᱠᱟᱱᱟ, ᱴᱟᱠᱟ, ᱢᱩᱸᱰᱟᱹ, ᱵᱷᱩᱭᱟᱹ, ᱵᱟᱹᱛᱩᱲᱤ ᱮᱢᱟᱱ ᱛᱮᱢᱟᱱ ᱡᱚᱛᱚ ᱨᱚᱠᱚᱢ ᱠᱟᱱᱟ ᱵᱚᱱ ᱟᱹᱫᱤᱵᱟᱹᱥᱤ᱾ ᱛᱚ ᱟᱹᱫᱤᱵᱟᱹᱥᱤ ᱵᱟᱠᱷᱨᱟ ᱛᱮ ᱡᱚᱠᱷᱚᱱ ᱱᱩᱭ ᱢᱤᱫᱴᱟᱝ ᱥᱮᱞᱯᱷ ᱜᱚᱵᱷᱚᱨᱱᱢᱮᱱᱴ ᱡᱟᱦᱟᱸ ᱵᱚᱱ ᱢᱮᱱᱮᱜᱼᱟ, ᱯᱮᱥᱟ ᱮᱠᱴ 1996 ᱡᱟᱦᱟᱸᱭ ᱢᱮᱱᱮᱫ ᱫᱚ, ᱯᱮᱥᱟ ᱮᱠᱴ ᱡᱟᱦᱟᱸᱭ ᱢᱮᱱᱮᱫ ᱫᱚ, ᱥᱮᱞᱯᱷ ᱜᱚᱵᱷᱚᱨᱱᱢᱮᱱᱴ ᱡᱟᱦᱟᱸᱭ ᱢᱮᱱᱮᱫ ᱫᱚ, ᱤᱧᱟᱹᱜ ᱫᱤᱥᱚᱢ ᱨᱮ ᱤᱧ ᱜᱮ ᱨᱟᱡᱽ, ᱴᱷᱤᱠ ᱚᱱᱟ ᱞᱮᱠᱟ ᱜᱮ ᱠᱟᱛᱷᱟ ᱛᱮᱦᱮᱧ ᱢᱟᱹᱡᱷᱤ ᱢᱟᱯᱟᱧᱡᱤᱭᱟᱜ ᱨᱟᱡᱽ, ᱜᱨᱟᱢ ᱢᱩᱠᱷᱤᱭᱟᱹ ᱦᱚᱸ ᱨᱟᱡᱽ ᱦᱩᱭᱩᱜ ᱢᱟ, ᱟᱨ ᱜᱨᱟᱢ ᱨᱮᱭᱟᱜ ᱥᱤᱫᱷᱟᱱᱛᱚ ᱜᱮ ᱯᱷᱟᱭᱱᱟᱞ ᱥᱤᱫᱷᱟᱱᱛᱚ, ᱮᱵᱚᱝ ᱱᱚᱣᱟ ᱫᱚ ᱱᱤᱛ ᱨᱮ ᱩᱱᱤ ᱞᱟᱜᱟᱣ ᱦᱩᱭ ᱟᱠᱟᱫᱼᱟ᱾ ᱱᱚᱣᱟ ᱜᱮ ᱟᱞᱮ ᱞᱮ ᱢᱮᱱ ᱠᱮᱜᱼᱟ ᱡᱮ ᱱᱚᱰᱮᱱ ᱠᱚ ᱜᱟᱹᱠᱷᱩᱲ ᱜᱚᱢᱠᱮ ᱠᱚ, ᱢᱟᱨᱟᱝ ᱜᱚᱢᱠᱮ ᱠᱚ ᱢᱮᱱ ᱠᱮᱜᱼᱟ, ᱩᱭᱦᱟᱹᱨ ᱠᱮᱜᱼᱟ ᱠᱚ ᱡᱮ ᱵᱟᱨᱭᱟ ᱯᱮᱭᱟ ᱥᱮᱠᱥᱚᱱ ᱨᱮ ᱱᱚᱣᱟᱭ ᱞᱟᱜᱟᱣ ᱟᱠᱟᱫᱼᱟ, ᱡᱚᱛᱚ ᱥᱮᱠᱥᱚᱱ ᱨᱮ ᱱᱚᱣᱟ ᱜᱮ ᱞᱟᱜᱟᱣ ᱢᱟᱭ, ᱱᱚᱣᱟ ᱫᱟᱹᱵᱤ ᱦᱚᱸ ᱮᱢ ᱟᱠᱟᱱᱟ᱾ ᱛᱮᱬᱩ ᱱᱚᱜᱼᱚᱱᱟ ᱡᱮ 5T ᱥᱚᱪᱤᱵᱽ ᱯᱟᱸᱰᱮᱭᱟᱱ ᱥᱟᱨ ᱡᱤᱱᱫᱟᱵᱟᱫᱽ ᱠᱟᱛᱷᱟ ᱦᱚᱲ ᱠᱚ ᱮᱴᱟᱜ ᱞᱮᱠᱟ ᱠᱚ ᱩᱭᱦᱟᱹᱨᱮᱫ ᱫᱚ, ᱛᱚ ᱩᱱᱠᱩ ᱫᱚ ᱯᱨᱚᱠᱩᱛᱚ ᱨᱮ ᱟᱹᱫᱤᱵᱟᱹᱥᱤ ᱠᱟᱱᱟ ᱥᱮ ᱠᱚ ᱚᱱᱚ ᱟᱹᱫᱤᱵᱟᱹᱥᱤ ᱠᱟᱱᱟ, ᱚᱱᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱱᱚᱰᱮ ᱫᱚ ᱱᱚᱣᱟ ᱫᱚ ᱥᱟᱶᱛᱟ ᱨᱮᱱᱟᱜ ᱠᱟᱛᱷᱟ ᱠᱟᱱᱟ᱾ ᱥᱟᱶᱛᱟ ᱡᱟᱦᱟᱸᱭ ᱠᱷᱚᱡᱚᱜ ᱠᱟᱱ ᱛᱟᱦᱮᱸᱫ, ᱚᱱᱟ ᱡᱤᱱᱤᱥ ᱚᱠᱚᱭ ᱮᱢᱟ ᱵᱚᱱᱟ, ᱩᱱᱤ ᱜᱮᱵᱚᱱ ᱢᱮᱛᱟᱭ ᱠᱟᱱᱟ᱾ ᱮᱵᱚᱝ ᱯᱮᱥᱟ ᱟᱹᱭᱤᱱ ᱞᱟᱹᱜᱩᱭ ᱢᱮ ᱟᱨ ᱟᱹᱫᱤᱵᱟᱹᱥᱤᱭᱟᱜ ᱥᱮᱞᱯᱷ ᱜᱚᱵᱷᱚᱨᱱᱢᱮᱱᱴ ᱡᱟᱦᱟᱸ ᱦᱩᱭᱩᱜ ᱠᱟᱱᱟ ᱢᱟᱹᱡᱷᱤ ᱢᱟᱯᱟᱧᱡᱤ, ᱟᱢ ᱠᱟᱛᱷᱟᱱ ᱟᱞᱮᱭᱟᱜ ᱯᱨᱚᱛᱷᱟ ᱯᱚᱨᱚᱢᱯᱚᱨᱟ ᱛᱮ ᱠᱟᱹᱢᱤ ᱦᱩᱭᱩᱜ ᱢᱟ, ᱠᱳᱨᱴ ᱠᱚᱪᱟᱹᱨᱤ ᱛᱷᱟᱱᱟ ᱮᱢᱟᱱ ᱛᱮᱢᱟᱱ ᱦᱚᱸ ᱟᱞᱮᱭᱟᱜ ᱛᱮ ᱦᱩᱭᱩᱜ ᱢᱟ, ᱡᱚᱞ ᱡᱚᱝᱜᱚᱞ ᱡᱚᱢᱤᱱ ᱦᱚᱸ ᱟᱞᱮᱭᱟᱜ ᱛᱮ ᱦᱩᱭᱩᱜ ᱢᱟ, ᱡᱤᱱ ᱛᱤᱱᱟᱹᱜ 5Tᱢ ᱞᱟᱜᱟᱣ ᱟᱠᱟᱫ, ᱱᱚᱣᱟ ᱫᱚ ᱡᱚᱛᱚ ᱥᱮᱠᱥᱚᱱ ᱨᱮᱢ ᱞᱟᱜᱟᱣ ᱢᱮ᱾ ᱛᱮᱱ ᱱᱚᱰᱮ ᱡᱩᱫᱤ ᱟᱨ ᱡᱟᱦᱟᱸᱭ ᱦᱚᱲ ᱵᱟᱭ ᱵᱩᱡᱷᱟᱹᱣ ᱫᱟᱲᱮᱭᱟᱜ ᱠᱟᱱᱟ, ᱩᱱᱤ ᱟᱞᱮ ᱵᱟᱹᱞᱤᱧ ᱵᱩᱡᱷᱟᱹᱣ ᱦᱚᱪᱚ ᱫᱟᱲᱮᱭᱟᱭᱟ᱾ ᱡᱩᱫᱤ ᱦᱚᱸ ᱚᱱᱠᱟ ᱠᱤᱪᱷᱤ ᱩᱱᱠᱩ ᱦᱚᱲ ᱠᱚᱠᱚ ᱠᱷᱚᱡᱚᱜ ᱠᱟᱱᱟ ᱡᱮ ᱯᱨᱚᱠᱨᱤᱛᱚ ᱨᱮ ᱱᱚᱣᱟ ᱨᱤᱭᱮᱞ, ᱱᱚᱣᱟ ᱨᱮᱱᱟᱜ ᱪᱮᱫ ᱠᱟᱱᱟ, ᱢᱤᱫᱴᱟᱝ ᱩᱫᱮᱥ ᱪᱮᱫ ᱠᱟᱱᱟ, ᱩᱱᱠᱩ ᱱᱚᱰᱮ ᱠᱚ ᱦᱮᱡ ᱠᱟᱛᱮ PDC ᱥᱟᱞᱟᱜ ᱥᱟᱹᱜᱟᱹᱭ ᱠᱚ ᱫᱚᱦᱚᱭ ᱢᱟ᱾ ᱟᱨ ᱴᱷᱤᱠ ᱜᱮᱭᱟ, ᱛᱮᱦᱮᱧᱟᱜ ᱡᱟᱦᱟᱸ ᱥᱚᱢᱤᱠᱠᱷᱟ ᱵᱳᱭᱴᱷᱚᱠ ᱛᱟᱦᱮᱸ ᱞᱮᱱᱟ, ᱚᱱᱟ ᱪᱟᱵᱟ ᱟᱠᱟᱱᱟ᱾ ᱟᱨ ᱱᱤᱛᱚᱜ ᱫᱚ ᱱᱟᱜ ᱚᱲᱟᱜ ᱥᱮᱱ ᱪᱟᱞᱟᱣ ᱦᱩᱭᱩᱜᱼᱟ᱾ ᱟᱨ ᱴᱷᱤᱠ ᱜᱮᱭᱟ, ᱛᱚᱵᱮ ᱱᱚᱜᱼᱚᱭ ᱡᱟᱦᱟᱸ ᱵᱷᱤᱰᱤᱭᱳ ᱵᱚᱱ ᱧᱮᱞ ᱠᱮᱜᱼᱟ, ᱵᱮᱥᱟᱜ ᱵᱟᱹᱲᱤᱡᱟᱜ ᱠᱚᱢᱮᱱᱴ ᱢᱟᱫᱽᱫᱷᱚᱢ ᱛᱮᱵᱚ ᱞᱟᱹᱭ ᱢᱟ, ᱟᱨ ᱵᱮᱥ ᱵᱩᱡᱷᱟᱹᱣ ᱠᱷᱟᱱ ᱫᱚ ᱥᱮᱭᱟᱨ ᱥᱟᱶᱛᱮ ᱥᱟᱵᱥᱠᱨᱟᱭᱤᱵ ᱢᱟᱵᱚᱱ᱾ ᱴᱷᱤᱠ ᱜᱮᱭᱟ, ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾